ᱵᱷᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ, ᱟᱨ ᱤᱧ ᱦᱚᱸᱧ ᱱᱟᱯᱟᱭ ᱜᱮᱭᱟ᱾ ᱛᱚ ᱱᱤᱛᱚᱜ ᱪᱟᱞᱟᱜ ᱠᱟᱱᱟ ᱵᱚᱨᱠᱟ ᱡᱷᱟᱹᱞᱤ ᱥᱚᱠ, ᱟᱞᱮ ᱥᱮᱱᱟᱜ ᱢᱤᱫᱴᱮᱱ ᱥᱚᱠ ᱠᱟᱱᱟ, ᱧᱩᱛᱩᱢ ᱠᱟᱱᱟ ᱵᱚᱨᱠᱟ ᱡᱷᱟᱹᱞᱤ, ᱢᱩᱥᱞᱟᱹᱣᱟᱜ ᱠᱟᱱᱟ, ᱚᱱᱟ ᱫᱚ ᱵᱚᱨᱠᱟ ᱡᱷᱟᱹᱞᱤ ᱠᱚ ᱧᱩᱛᱩᱢ ᱠᱟᱫᱟ᱾ ᱟᱫᱚ ᱚᱸᱰᱮ ᱜᱤᱧ ᱪᱟᱞᱟᱜ ᱠᱟᱱᱟ ᱞᱟᱹᱰᱩ ᱡᱚᱢ, ᱪᱮᱫᱟᱜ ᱡᱮ ᱟᱞᱮ ᱚᱲᱟᱜ ᱨᱮ ᱦᱚᱲ ᱵᱟᱹᱱᱩᱜ ᱠᱚᱣᱟ, ᱟᱨ ᱢᱟᱱᱮ ᱡᱚᱛᱚ ᱠᱚ ᱪᱟᱞᱟᱣ ᱪᱟᱵᱟ ᱠᱟᱱᱟ ᱯᱮᱲᱟ ᱦᱚᱲᱚᱜ᱾ ᱟᱨᱤᱧ ᱫᱟᱠᱟ ᱠᱮᱫᱟ, ᱠᱤᱱᱛᱩ ᱩᱛᱩᱭ ᱞᱟᱹᱜᱤᱫ ᱩᱛᱩ ᱵᱟᱹᱱᱩᱜᱼᱟ, ᱪᱮᱫᱟᱜ ᱡᱮ ᱦᱚᱞᱟ ᱥᱟᱸᱰᱮ ᱛᱟᱦᱮᱸ ᱠᱟᱱᱟ ᱟᱨ ᱤᱧᱟᱹᱜ ᱥᱟᱭᱠᱮᱞ ᱵᱟᱹᱲᱤᱡ ᱜᱮ ᱛᱟᱦᱮᱸ ᱠᱟᱱᱟ, ᱤᱧᱟᱹᱜ ᱥᱟᱭᱠᱮᱞ᱾ ᱚᱱᱟ ᱦᱚᱸ ᱟᱫᱮ ᱡᱟᱦᱟᱱᱟᱜ ᱵᱟᱹᱧ ᱠᱤᱨᱤᱧ ᱟᱹᱜᱩ ᱞᱮᱫᱟ᱾ ᱟᱫᱚ ᱱᱤᱛᱤᱧ ᱪᱟᱞᱟᱜ ᱠᱟᱱᱟ ᱚᱸᱰᱮ ᱡᱟᱦᱟᱱᱟᱜ ᱠᱚᱧ ᱠᱤᱨᱤᱧ ᱛᱚᱨᱟᱭᱟ, ᱵᱤᱞᱤ ᱠᱚ ᱥᱮ ᱡᱟᱦᱟᱱᱟᱜ ᱠᱚ, ᱢᱟᱱᱮ ᱚᱢᱞᱮᱴ ᱵᱮᱱᱟᱣ ᱠᱟᱛᱮᱧ ᱡᱚᱢᱟ ᱦᱟᱸᱜ ᱫᱟᱠᱟ ᱛᱩᱞᱩᱡ᱾ ᱟᱫᱚ ᱚᱸᱰᱮ ᱜᱤᱧ ᱪᱟᱞᱟᱜ ᱠᱟᱱᱟ᱾ ᱟᱨ ᱤᱧ ᱴᱷᱮᱱ 1 ᱴᱟᱠᱟ ᱦᱚᱸ ᱵᱟᱹᱱᱩᱜᱼᱟ, ᱡᱚᱛᱚ ᱜᱮ ᱯᱷᱳᱱ ᱯᱮ᱾ ᱡᱩᱫᱤ ᱯᱷᱳᱱ ᱯᱮ ᱵᱟᱝ ᱪᱟᱞᱟᱜ ᱠᱷᱟᱡ, ᱥᱟᱨᱵᱷᱟᱨ ᱰᱟᱣᱩᱱ ᱫᱮᱠᱷᱟᱣ ᱞᱮᱠᱷᱟᱡ ᱫᱚ ᱪᱟᱵᱟᱭᱮᱱᱟ᱾ ᱫᱟᱜ ᱨᱮᱵᱚᱱ ᱪᱟᱞᱟᱣ ᱞᱟᱜᱟᱜᱼᱟ ᱟᱨ ᱵᱚᱱ ᱡᱚᱢᱟ ᱞᱟᱹᱰᱩ᱾ ᱟᱨᱤᱧ ᱫᱮᱠᱷᱟᱣ ᱯᱮᱭᱟ᱾ ᱛᱚ ᱜᱟᱛᱮ ᱠᱚ, ᱯᱷᱟᱭᱱᱟᱞ ᱤᱧ ᱦᱮᱡ ᱛᱤᱭᱳᱜ ᱠᱮᱫᱟ ᱟᱨᱤᱧ ᱚᱰᱟᱨ ᱠᱟᱫᱟ᱾ ᱟᱫᱚ ᱚᱸᱰᱮ ᱠᱷᱚᱱ ᱟᱹᱜᱩᱣᱟᱹᱧ ᱠᱟᱱᱟ ᱦᱟᱸᱜ, ᱚᱱᱟ ᱫᱚᱠᱟᱱ ᱨᱤᱧ ᱦᱮᱡ ᱠᱟᱱᱟ᱾ ᱛᱚ ᱜᱟᱛᱮ ᱠᱚ, ᱚᱸᱰᱮ ᱠᱷᱚᱱ ᱟᱹᱜᱩ ᱟᱹᱫᱤᱧᱟ, ᱱᱤᱛᱤᱧ ᱡᱚᱢᱟ᱾ ᱛᱚ ᱜᱟᱛᱮ ᱠᱚ, ᱯᱷᱟᱭᱱᱟᱞᱤ ᱥᱚᱯ ᱠᱷᱚᱱᱤᱧ ᱦᱮᱡ ᱮᱱᱟ ᱟᱨ ᱚᱱᱟ ᱵᱤᱞᱤᱧ ᱠᱤᱨᱤᱧ ᱠᱮᱫᱟ, ᱡᱚᱛᱚ ᱯᱮ ᱧᱮᱞ ᱫᱟᱲᱮᱭᱟᱜ ᱠᱟᱱᱟ, ᱪᱷᱚᱭᱴᱤᱧ ᱠᱤᱨᱤᱧ ᱠᱮᱫᱟ᱾ ᱟᱨ ᱦᱟᱱᱛᱮ ᱨᱮ ᱤᱧ ᱠᱤᱨᱤᱧ ᱠᱮᱫᱟ, ᱥᱤᱸᱜᱟᱲᱟᱧ ᱠᱤᱨᱤᱧ ᱠᱮᱫᱟ᱾ ᱟᱨ ᱦᱟᱸᱰᱮ ᱟᱭᱢᱟ ᱦᱚᱲ ᱠᱚ ᱠᱚᱭᱚᱜ ᱵᱟᱲᱟᱭᱮᱫᱤᱧ ᱠᱟᱱ ᱛᱟᱦᱮᱱᱟ, ᱚᱱᱟᱛᱮ ᱡᱟᱹᱥᱛᱤ ᱵᱷᱤᱰᱤᱭᱳ ᱵᱟᱹᱧ ᱵᱮᱱᱟᱣ ᱞᱮᱫᱟ᱾ ᱢᱟ ᱛᱚᱵᱮ ᱵᱷᱤᱰᱤᱭᱳ ᱠᱩᱥᱤ ᱞᱮᱠᱷᱟᱱ ᱞᱟᱭᱤᱠ ᱯᱮ᱾